ᱳᱰᱤᱥᱟ ᱯᱚᱱᱚᱛ ᱠᱤᱧᱡᱷᱤᱨ ᱦᱚᱱᱚᱛ ᱨᱮᱢᱟᱲ ᱯᱤᱲ ᱨᱮᱱᱟᱝ ᱠᱚᱴᱚᱜᱷᱟᱴᱤ ᱟᱛᱳ ᱨᱮ ᱢᱤᱫ ᱫᱩᱯᱩᱲᱩᱵ ᱦᱩᱭ ᱞᱮᱱᱟ᱾ ᱚᱱᱟ ᱫᱩᱯᱩᱲᱩᱵ ᱫᱚ ᱚᱱᱟ ᱥᱩᱨ ᱥᱟᱺᱜᱤᱧ ᱨᱮᱱ ᱠᱚᱲᱟ ᱠᱩᱲᱤ ᱠᱚ ᱤᱫᱤ ᱟᱛᱮᱫ ᱦᱩᱭ ᱥᱟᱹᱛ ᱟᱠᱟᱱᱟ᱾ ᱟᱨ ᱚᱱᱟ ᱫᱩᱯᱩᱲᱩᱵ ᱨᱮ ᱥᱮᱴᱮᱨ ᱠᱚ ᱛᱟᱦᱮᱸ ᱠᱟᱱᱟ ᱟᱱᱫᱚᱯᱩᱨ ᱪᱟᱸᱜᱟ ᱟᱥᱮᱠᱟ ᱠᱷᱚᱱ ᱨᱚᱛᱷᱤᱭᱟ ᱢᱟᱨᱟᱱᱰᱤ, ᱵᱤᱯᱤᱱ ᱦᱟᱸᱥᱫᱟ ᱟᱨ ᱢᱤᱥᱚᱱ ᱥᱟᱨᱱᱟ ᱠᱮᱣᱡᱷᱚᱨ ᱯᱟᱦᱴᱟ ᱥᱮᱫ ᱠᱷᱚᱱ ᱯᱤᱨᱩ ᱦᱟᱸᱥᱫᱟ, ᱡᱚᱜᱽᱫᱤᱥ ᱵᱟᱥᱠᱮ, ᱟᱭᱢᱟ ᱜᱟᱱ ᱜᱚᱢᱠᱮ ᱥᱮᱴᱮᱨ ᱠᱚ ᱛᱟᱦᱮᱸ ᱠᱟᱱᱟ᱾ ᱚᱱᱟ ᱥᱟᱶᱛᱮ ᱚᱱᱟ ᱯᱤᱲ ᱨᱤᱱ ᱯᱟᱨᱜᱟᱱᱟ ᱵᱟᱵᱟ ᱫᱟᱥᱚᱨᱚᱛᱷᱤ ᱢᱟᱨᱟᱱᱰᱤ ᱜᱚᱢᱠᱮ ᱛᱤᱠᱤᱱ ᱦᱚᱸ ᱚᱱᱟ ᱫᱩᱯᱩᱲᱩᱵ ᱨᱮᱫᱚ ᱢᱩᱠᱷᱭᱟᱹ ᱵᱷᱩᱢᱤᱠᱟ ᱠᱤᱱ ᱤᱫᱤ ᱞᱮᱫᱼᱟ᱾ ᱚᱱᱟ ᱫᱩᱯᱩᱲᱩᱵ ᱫᱚ ᱚᱱᱟ ᱥᱩᱨ ᱥᱩᱯᱩᱨ ᱴᱚᱞᱟ ᱨᱤᱱ ᱥᱟᱱᱟᱢ ᱠᱚᱲᱟ ᱠᱩᱲᱤ ᱠᱚ ᱦᱮᱡ ᱥᱮᱴᱮᱨ ᱞᱮᱱᱟ᱾ ᱟᱨ ᱚᱸᱰᱮ ᱱᱚᱣᱟ ᱠᱚ ᱜᱟᱯᱟᱞᱢᱟᱨᱟᱣ ᱞᱮᱱᱟ ᱫᱚ, ᱡᱟᱦᱟᱸ ᱜᱩᱨᱩ ᱜᱚᱢᱠᱮ ᱵᱷᱮᱫ ᱠᱩᱸᱫᱽᱨᱤ ᱰᱟᱹᱦᱤ ᱨᱮ ᱡᱟᱦᱟᱸ ᱯᱟᱨᱟᱵᱽ ᱯᱩᱱᱟᱹᱭ ᱮ ᱴᱷᱟᱹᱣᱠᱟᱹ ᱟᱠᱟᱫ, ᱚᱱᱟ ᱯᱟᱨᱟᱵᱽ ᱯᱩᱱᱟᱹᱭ ᱟᱨ ᱵᱟᱝᱢᱟ ᱚᱱᱟ ᱛᱟᱹᱨᱤᱠᱷ ᱨᱮ ᱟᱵᱚ ᱵᱚ ᱯᱟᱨᱟᱵᱽ ᱯᱩᱱᱟᱹᱭᱚᱜᱼᱟ ᱢᱮᱱᱛᱮ ᱦᱚᱸᱠᱚ ᱜᱟᱯᱟᱞᱢᱟᱨᱟᱣ ᱞᱮᱱᱟ᱾ ᱟᱨᱦᱚᱸ ᱱᱚᱣᱟ ᱠᱚ ᱜᱟᱯᱟᱞᱢᱟᱨᱟᱣ ᱞᱮᱱᱟ ᱫᱚ, ᱦᱤᱡᱩᱜ ᱠᱟᱱ ᱡᱚᱱᱚᱜᱚᱬᱚᱱᱟ ᱨᱮ ᱟᱵᱚ ᱫᱚ ᱥᱟᱨᱱᱟ ᱫᱷᱚᱨᱚᱢ ᱜᱮᱵᱚ ᱚᱞ ᱢᱟ ᱢᱮᱱᱛᱮ᱾ ᱟᱨ ᱱᱚᱣᱟ ᱦᱚᱸᱠᱚ ᱜᱟᱯᱟᱞᱢᱟᱨᱟᱣ ᱞᱮᱱᱟ ᱫᱚ ᱟᱵᱚᱣᱟᱜ ᱟᱹᱨᱤᱪᱟᱹᱞᱤ, ᱯᱚᱨᱚᱢᱯᱚᱨᱟ, ᱯᱚᱨᱤᱪᱚᱭ ᱵᱟᱹᱭ ᱵᱟᱹᱭᱛᱮ ᱡᱟᱦᱟᱸ ᱞᱚᱯᱚᱜ ᱠᱟᱱ, ᱱᱚᱣᱟ ᱠᱚ ᱚᱠᱟ ᱞᱮᱠᱟᱨᱮ ᱟᱵᱚ ᱵᱚ ᱵᱟᱧᱪᱟᱣ ᱫᱚᱦᱚ ᱫᱟᱲᱮᱭᱟᱜᱼᱟ ᱢᱮᱱᱛᱮ ᱠᱚ ᱠᱟᱛᱷᱟ ᱠᱚ ᱫᱚᱦᱚ ᱞᱮᱫᱼᱟ᱾ ᱟᱨᱦᱚᱸ ᱱᱚᱝᱠᱟ ᱜᱮ ᱟᱭᱢᱟ ᱜᱟᱱ ᱠᱟᱛᱷᱟ ᱪᱮᱛᱟᱱ ᱨᱮ ᱜᱟᱞᱚᱪ ᱠᱚ ᱫᱚᱦᱚ ᱞᱮᱫᱼᱟ᱾ ᱫᱮᱞᱟ ᱵᱚᱱ ᱛᱚᱵᱮ ᱚᱨᱡᱩᱱ ᱥᱚᱨᱮᱱᱮ ᱵᱷᱮᱡᱟ ᱟᱠᱟᱫ ᱨᱤᱯᱳᱨᱴ ᱵᱚᱱ ᱧᱮᱞᱟ᱾ 25 ᱢᱚᱥᱤᱦᱟ ᱵᱷᱤᱛᱨᱤ ᱛᱮ ᱡᱚᱛᱚ ᱦᱚᱲ ᱵᱚ ᱚᱞᱚᱜᱼᱟ᱾ ᱟᱭᱳ ᱠᱚᱜᱮ ᱵᱤᱥᱛᱤ ᱫᱚᱧ ᱱᱮᱦᱚᱨ ᱠᱚᱣᱟ, ᱠᱟᱨᱚᱱ ᱩᱱᱠᱩ ᱜᱮ ᱜᱤᱫᱽᱨᱟᱹ ᱨᱮᱱ ᱫᱚ ᱯᱨᱚᱛᱷᱚᱢ ᱢᱟᱪᱮᱫ ᱠᱟᱱᱟ ᱠᱚ᱾ ᱮ ᱵᱟᱹᱵᱩ, ᱦᱤᱡᱩᱜ ᱢᱮ ᱫᱮᱞᱟ, ᱨᱚᱲ ᱠᱚᱨᱮ ᱠᱷᱚᱱᱟᱜ ᱱᱚᱝᱠᱟ ᱪᱟᱪᱚᱜ ᱢᱮ, ᱵᱟᱵᱟ, ᱟᱭᱳ, ᱡᱟᱦᱟᱱᱟᱜ ᱜᱮ ᱱᱟᱦᱟᱜ ᱟᱭᱳ ᱜᱮ ᱱᱟᱦᱟᱜ ᱮ ᱛᱮᱭᱟᱨ ᱠᱚᱣᱟ ᱩᱱᱠᱩ ᱫᱚ, ᱜᱤᱫᱽᱨᱟᱹ ᱠᱚᱫᱚ᱾ ᱛᱮᱬᱩ ᱩᱱᱠᱩ ᱫᱚ ᱚᱲᱟᱜ ᱨᱮᱱ ᱢᱟᱪᱮᱫ ᱠᱟᱱᱟ ᱠᱚ᱾ ᱟᱨ ᱱᱤᱛᱚᱝ ᱤᱧ ᱚᱠᱚᱭ ᱟᱭᱳ ᱛᱤᱠᱤᱱ ᱛᱤᱠᱤᱱ ᱢᱮᱱ ᱠᱮᱜᱼᱟ, "ᱟᱞᱮ ᱢᱟᱞᱮ ᱵᱩᱲᱦᱤᱭᱮᱱᱟ, ᱪᱮᱫ ᱞᱮ ᱪᱮᱠᱟᱭᱟ?" ᱚᱱᱟ ᱠᱚᱫᱚ ᱵᱟᱝ ᱠᱟᱱᱟ᱾ ᱪᱮᱫᱚᱜ ᱫᱚ ᱦᱟᱲᱟᱢ ᱵᱩᱲᱦᱤ ᱫᱚ ᱚᱱᱟ ᱫᱚ ᱵᱟᱭ ᱵᱟᱪᱷᱟᱣᱟ᱾ ᱤᱧ ᱦᱚᱧ ᱪᱮᱫᱚᱜ ᱢᱟ, ᱤᱧᱟᱹᱜ ᱦᱚᱸ ᱢᱤᱫᱴᱟᱝ ᱜᱚᱨᱚᱡᱽ ᱛᱟᱦᱮᱱ ᱢᱟ, ᱢᱤᱫᱴᱟᱝ ᱤᱧᱤᱧ ᱪᱮᱫ ᱞᱮᱠᱷᱟᱱ ᱚᱱᱟ ᱢᱟ ᱟᱵᱚᱣᱟᱜ ᱫᱚ ᱠᱳᱱᱳᱥᱤ ᱤᱭᱟᱹ ᱫᱚ ᱠᱚᱴᱷᱤᱱ ᱫᱚ ᱵᱟᱹᱱᱩᱜ ᱟᱱᱟ᱾ ᱟᱵᱚ ᱚᱠᱟ ᱵᱚ ᱢᱮᱱᱮᱜᱼᱟ, ᱟᱵᱚ ᱟᱲᱟᱝ ᱚᱠᱟ ᱵᱚ ᱩᱞᱴᱟᱹᱣᱮᱜᱼᱟ, ᱚ ᱛᱚ ᱜᱚ, ᱚ